ᱟᱹᱫᱤᱵᱟᱹᱥᱤ ᱥᱚᱢᱟᱡᱽ ᱯᱩᱱᱚᱨᱱᱤᱨᱢᱟᱱ ᱞᱟᱹᱜᱤᱫ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ ᱪᱮᱫ ᱟᱨ ᱪᱮᱫᱟᱜ? 2021 ᱫᱚ ᱡᱚᱱᱜᱚᱱᱱᱟ ᱦᱚᱲ ᱞᱮᱠᱷᱟ ᱥᱟᱞ ᱠᱟᱱᱟ᱾ ᱥᱟᱨᱱᱟ ᱫᱷᱚᱨᱢ ᱠᱳᱰ ᱟᱱᱫᱳᱞᱚᱱ ᱪᱟᱞᱟᱜ ᱠᱟᱱᱟ᱾ ᱟᱹᱫᱤᱵᱟᱹᱥᱤ ᱥᱮᱸᱜᱮᱞ ᱥᱚᱥᱚᱠᱛᱤᱠᱚᱨᱚᱱ ᱚᱵᱷᱤᱭᱟᱱ 300 ᱥᱟᱨᱱᱟ ᱫᱷᱚᱨᱢ ᱥᱟᱜᱟᱲ ᱟᱨ ᱵᱟᱝ ᱨᱚᱛᱷ ᱯᱟᱸᱪ ᱯᱚᱱᱚᱛ ᱵᱤᱦᱟᱨ, ᱵᱟᱝᱜᱟᱞ, ᱟᱥᱟᱢ, ᱳᱰᱤᱥᱟ, ᱡᱷᱟᱨᱠᱷᱚᱸᱰ ᱨᱮ 15 ᱱᱚᱵᱷᱮᱢᱵᱚᱨ ᱠᱷᱚᱱ 21 ᱱᱚᱵᱷᱮᱢᱵᱚᱨ 2020 ᱟᱨ 20 ᱠᱷᱚᱱ 30 ᱡᱟᱱᱩᱣᱟᱨᱤ 2021 ᱦᱟᱹᱵᱤᱡ ᱥᱟᱨᱱᱟ ᱫᱷᱚᱨᱢ ᱠᱳᱰ ᱡᱚᱱ ᱡᱟᱜᱽᱨᱚᱱ ᱠᱟᱨᱭᱚᱠᱨᱚᱢ ᱮ ᱪᱟᱞᱟᱣ ᱠᱮᱫᱟ᱾ 15 ᱚᱠᱴᱳᱵᱚᱨ 2020, 6 ᱫᱤᱥᱚᱢᱵᱚᱨ 2020 ᱟᱨ 31 ᱡᱟᱱᱩᱣᱟᱨᱤ 2021 ᱫᱚ ᱯᱩᱨᱟ ᱵᱷᱟᱨᱚᱛ ᱡᱟᱠᱟᱛ ᱨᱮ ᱨᱮᱞ ᱨᱳᱰ ᱪᱟᱠᱠᱟ ᱡᱟᱢ ᱦᱩᱭ ᱠᱮᱫᱟ᱾ ᱟᱨ ᱚᱱᱟ ᱥᱟᱞᱟᱜ ᱛᱮ ᱥᱟᱨᱱᱟ ᱫᱷᱚᱨᱢ ᱨᱮᱭᱟᱜ ᱨᱟᱥᱴᱨᱤᱭᱚ ᱢᱟᱱᱭᱚᱛᱟ ᱞᱟᱹᱜᱤᱫ ᱟᱹᱰᱤ ᱫᱷᱟᱣ ᱨᱮᱞᱤ, ᱢᱤᱴᱤᱝ, ᱡᱩᱞᱩᱥ, ᱫᱷᱟᱨᱱᱟ, ᱯᱩᱛᱞᱟ ᱫᱚᱦᱚᱱ, ᱨᱟᱥᱴᱨᱚᱯᱚᱛᱤ, ᱯᱨᱚᱫᱷᱟᱱᱢᱚᱱᱛᱨᱤ ᱮᱢᱟᱱ ᱠᱚ ᱜᱭᱟᱯᱚᱱ ᱪᱤᱴᱷᱤ ᱮᱢᱟᱫ ᱠᱚᱣᱟᱭ᱾ ᱢᱮᱱᱠᱷᱟᱱ ᱵᱟᱝ ᱵᱩᱡᱷᱟᱹᱣ ᱠᱟᱨᱚᱱ ᱛᱮ ᱟᱛᱩ ᱴᱚᱞᱟ ᱨᱮ ᱢᱮᱱᱟᱜ ᱠᱚ ᱥᱟᱸᱜᱮ ᱟᱹᱫᱤᱵᱟᱹᱥᱤ ᱥᱚᱢᱟᱡᱽ ᱨᱮᱱ ᱦᱚᱲ ᱱᱚᱣᱟ ᱥᱟᱨᱱᱟ ᱫᱷᱚᱨᱢ ᱠᱳᱰ ᱞᱟᱹᱲᱦᱟᱹᱭ ᱨᱮ ᱵᱟᱝ ᱠᱚ ᱜᱚᱲᱚ ᱞᱮᱱᱟ᱾ ᱢᱮᱱᱫᱚ ᱩᱱᱠᱩ ᱞᱟᱹᱜᱤᱫ ᱦᱚᱸ ᱥᱟᱨᱱᱟ ᱫᱷᱚᱨᱢ ᱠᱳᱰ ᱫᱚ ᱞᱟᱹᱠᱛᱤ ᱠᱟᱱ ᱜᱮᱭᱟ᱾ ᱵᱷᱟᱨᱚᱛ ᱫᱤᱥᱚᱢ ᱯᱷᱩᱨᱜᱟᱹᱞᱮᱱ ᱛᱟᱭᱚᱢ 70 ᱥᱟᱞ ᱯᱟᱨᱚᱢᱮᱱ ᱨᱮᱦᱚᱸ ᱟᱹᱫᱤᱵᱟᱹᱥᱤ ᱠᱚᱣᱟᱜ ᱫᱷᱚᱨᱢ ᱢᱟᱱᱚᱛ ᱵᱟᱝ ᱧᱟᱢ ᱨᱮᱭᱟᱜ ᱠᱟᱨᱚᱱ ᱫᱚ ᱥᱟᱸᱜᱮ ᱟᱹᱫᱤᱵᱟᱹᱥᱤ᱾ ᱮᱠ, ᱨᱟᱡᱽᱱᱤᱛᱤᱠ ᱡᱚᱱᱯᱨᱚᱛᱤᱱᱤᱫᱷᱤ᱾ ᱫᱳ, ᱪᱟᱹᱠᱨᱤ ᱠᱟᱱ ᱦᱚᱲ᱾ ᱛᱤᱱ, ᱵᱩᱫᱽᱫᱷᱤᱡᱤᱵᱤ, ᱞᱮᱠᱷᱚᱠ᱾ ᱪᱟᱨ, ᱭᱩᱵᱟ ᱪᱷᱟᱛᱨ᱾ ᱯᱟᱸᱪ, ᱢᱟᱨᱮ ᱥᱣᱚᱥᱟᱥᱚᱱ ᱵᱮᱵᱚᱥᱛᱷᱟ ᱨᱮᱱ ᱢᱩᱛᱩᱞ ᱠᱷᱩᱱᱴᱤ, ᱢᱟᱹᱡᱷᱤ ᱯᱟᱨᱜᱟᱱᱟ ᱮᱢᱟᱱ ᱠᱚ ᱫᱳᱥᱤ ᱠᱟᱱᱟ᱾ ᱱᱩᱠᱩ ᱟᱜ ᱫᱚ ᱟᱹᱫᱤᱵᱟᱹᱥᱤ ᱦᱟᱥᱟ, ᱵᱷᱟᱥᱟ, ᱡᱟᱹᱛᱤ, ᱫᱷᱚᱨᱢ, ᱤᱡᱽᱡᱚᱛ, ᱟᱵᱟᱫᱤ, ᱨᱳᱡᱽᱜᱟᱨ ᱮᱢᱟᱱ ᱨᱮᱭᱟᱜ ᱥᱩᱨᱚᱠᱥᱟ ᱟᱨ ᱦᱟᱨᱟ ᱵᱩᱨᱩ ᱨᱮ ᱠᱳᱱᱳ ᱢᱚᱛᱞᱚᱵ ᱵᱟᱹᱱᱩᱜᱼᱟ᱾ ᱚᱱᱟ ᱛᱮᱜᱮ ᱛᱮᱦᱮᱧ ᱦᱟᱹᱵᱤᱡ ᱥᱟᱨᱱᱟ ᱫᱷᱚᱨᱢ ᱠᱳᱰ ᱢᱟᱱᱚᱛ ᱵᱟᱝ ᱧᱟᱢ ᱟᱠᱟᱱᱟ᱾ ᱥᱟᱸᱜᱮ ᱥᱟᱱᱛᱟᱲ ᱦᱚᱲ ᱫᱚ ᱮᱱᱮᱡ ᱥᱮᱨᱮᱧ, ᱡᱚᱢ ᱧᱩ, ᱢᱚᱡᱽ ᱢᱟᱥᱛᱤ, ᱰᱨᱟᱢᱟ, ᱯᱟᱛᱟ, ᱯᱷᱩᱴᱵᱚᱞ, ᱢᱮᱞᱟ ᱮᱢᱟᱱ ᱫᱟᱬᱟᱱ ᱨᱮᱜᱮ ᱨᱟᱹᱥᱠᱟᱹ ᱠᱚ ᱵᱩᱡᱷᱟᱹᱣᱟ᱾ ᱱᱩᱠᱩᱣᱟᱜ ᱫᱚ ᱟᱵᱚᱣᱟᱜ ᱦᱟᱥᱟ, ᱵᱷᱟᱥᱟ, ᱡᱟᱹᱛᱤ, ᱥᱟᱨᱱᱟ ᱫᱷᱚᱨᱢ, ᱤᱡᱽᱡᱚᱛ, ᱟᱵᱟᱫᱤ, ᱨᱳᱡᱽᱜᱟᱨ ᱮᱢᱟᱱ ᱠᱚ ᱨᱮᱭᱟᱜ ᱨᱮᱸᱜᱮᱡ ᱛᱮᱛᱟᱝ ᱵᱟᱹᱱᱩᱜ ᱛᱟᱠᱚᱣᱟ᱾ ᱱᱩᱠᱩ ᱫᱚ ᱠᱷᱟᱹᱞᱤ ᱦᱟᱺᱰᱤ ᱯᱟᱹᱣᱨᱟᱹ, ᱪᱟᱠᱷᱱᱟ, ᱡᱤᱞ ᱫᱟᱠᱟ, ᱴᱟᱠᱟ ᱯᱚᱭᱥᱟ, ᱫᱷᱩᱛᱤ ᱥᱟᱹᱲᱤ, ᱯᱷᱩᱴᱵᱚᱞ ᱡᱟᱹᱨᱥᱤ ᱮᱢᱟᱱ ᱜᱮᱠᱚ ᱠᱩᱥᱤᱭᱟᱜᱼᱟ᱾ ᱟᱛᱩ ᱴᱚᱞᱟ ᱨᱮ ᱢᱮᱱᱟᱜ ᱠᱚ ᱢᱟᱹᱡᱷᱤ ᱯᱟᱨᱜᱟᱱᱟ ᱠᱚᱦᱚᱸ ᱢᱟᱨᱮ ᱭᱩᱜᱽ ᱨᱮᱜᱮ ᱢᱮᱱᱟᱜ ᱠᱚᱣᱟ᱾ ᱟᱛᱩ ᱟᱛᱩ ᱨᱮ ᱢᱮᱱᱟᱜ ᱠᱚ ᱢᱚᱴᱟᱢᱩᱴᱤ ᱡᱚᱛᱚ ᱢᱟᱹᱡᱷᱤ ᱜᱮ ᱟᱱᱯᱟᱲ ᱯᱤᱭᱟᱱᱠᱟᱲ, ᱫᱮᱥ ᱫᱩᱱᱤᱭᱟ, ᱥᱚᱝᱵᱤᱫᱷᱟᱱ ᱠᱟᱹᱱᱩᱱ ᱵᱟᱝ ᱵᱟᱰᱟᱭ ᱠᱚ ᱜᱮ ᱢᱮᱱᱟᱜ ᱠᱚᱣᱟ᱾ ᱢᱮᱱᱠᱷᱟᱱ ᱱᱩᱠᱩ ᱜᱮ ᱱᱤᱛ ᱦᱟᱹᱵᱤᱡ ᱟᱛᱩ ᱫᱤᱥᱚᱢ ᱠᱚ ᱪᱟᱞᱟᱣ ᱮᱫᱟ᱾ ᱟᱹᱫᱤᱵᱟᱹᱥᱤ ᱥᱚᱢᱟᱡᱽ ᱨᱮᱱ ᱱᱩᱠᱩ ᱜᱮ ᱤᱧᱡᱤᱱ ᱠᱚ ᱵᱮᱱᱟᱣ ᱟᱠᱟᱱᱟ᱾ ᱢᱮᱱᱠᱷᱟᱱ ᱱᱩᱠᱩ ᱫᱚ ᱟᱹᱫᱤᱵᱟᱹᱥᱤ ᱦᱟᱥᱟ, ᱵᱷᱟᱥᱟ, ᱡᱟᱹᱛᱤ, ᱫᱷᱚᱨᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢᱟᱱ ᱠᱚ ᱫᱩᱞᱟᱹᱲ ᱨᱮᱭᱟᱜ ᱪᱮᱫ ᱢᱚᱱᱮ ᱢᱚᱛᱞᱚᱵ ᱜᱮ ᱵᱟᱹᱱᱩᱜ ᱛᱟᱠᱚᱣᱟ᱾ ᱱᱩᱠᱩ ᱞᱟᱹᱜᱤᱫ ᱫᱚ ᱪᱷᱟᱹᱴᱭᱟᱹᱨ, ᱵᱟᱯᱞᱟ, ᱵᱷᱟᱸᱰᱟᱱ, ᱯᱚᱨᱚᱵᱽ, ᱵᱚᱸᱜᱟ ᱵᱩᱨᱩ, ᱫᱚᱨᱵᱟᱨ, ᱥᱮᱸᱫᱽᱨᱟ, ᱰᱟᱸᱰᱚᱢ, ᱵᱟᱨᱚᱱ ᱮᱢᱟᱱ ᱜᱮ ᱥᱚᱢᱟᱡᱽ ᱠᱟᱱᱟ, ᱡᱚᱛᱚᱣᱟᱜ ᱠᱟᱱᱟ᱾ ᱟᱛᱳ ᱴᱚᱞᱟ ᱨᱮ ᱢᱮᱱᱟᱜ ᱠᱚ ᱟᱹᱫᱤᱵᱟᱹᱥᱤ ᱥᱚᱢᱟᱡᱽ ᱨᱤᱱ ᱤᱧᱡᱤᱱ ᱢᱟᱹᱡᱷᱤ ᱯᱟᱨᱜᱟᱱᱟ ᱠᱚᱣᱟᱜ ᱥᱟᱨᱱᱟ ᱫᱷᱚᱨᱢ ᱠᱳᱰ ᱟᱱᱫᱳᱞᱚᱱ ᱨᱮ ᱜᱚᱲᱚ ᱵᱟᱝ ᱧᱟᱢᱚᱜ ᱠᱷᱟᱱ ᱥᱟᱨᱱᱟ ᱫᱷᱚᱨᱢ ᱠᱳᱰ ᱟᱱᱫᱳᱞᱚᱱ ᱪᱤᱠᱟᱹ ᱞᱮᱠᱟᱛᱮ ᱡᱤᱛᱠᱟᱹᱨ ᱦᱩᱭ ᱫᱟᱲᱮᱠᱚᱜᱼᱟ? ᱚᱱᱠᱟ ᱜᱮ ᱟᱹᱫᱤᱵᱟᱹᱥᱤ ᱥᱚᱢᱟᱡᱽ ᱨᱮᱱᱟᱜ ᱥᱟᱢᱟᱡᱤᱠ ᱥᱚᱝᱜᱚᱴᱷᱚᱱ, ᱨᱟᱡᱽᱱᱤᱛᱤᱠ ᱥᱚᱝᱜᱚᱴᱷᱚᱱ, ᱫᱷᱟᱨᱢᱤᱠ ᱥᱚᱝᱜᱚᱴᱷᱚᱱ, ᱵᱩᱫᱽᱫᱷᱤᱡᱤᱵᱤ, ᱞᱮᱠᱷᱚᱠ, ᱱᱚᱠᱨᱤ ᱪᱟᱹᱠᱨᱤ ᱠᱟᱱ ᱥᱟᱸᱜᱮ ᱦᱚᱲ, ᱭᱩᱣᱟ ᱪᱷᱟᱛᱨ ᱮᱢᱟᱱ ᱠᱚ ᱦᱚᱸ ᱥᱟᱨᱱᱟ ᱫᱷᱚᱨᱢ ᱠᱳᱰ ᱟᱱᱫᱳᱞᱚᱱ ᱡᱤᱛᱠᱟᱹᱨ ᱠᱟᱹᱢᱤᱦᱚᱨᱟ ᱨᱮ ᱜᱚᱨᱚᱡᱽ ᱵᱟᱹᱱᱩᱜᱼᱟ᱾ ᱱᱩᱠᱩ ᱥᱚᱝᱜᱚᱴᱷᱚᱱ ᱫᱚ ᱟᱠᱚᱣᱟᱜ ᱥᱣᱟᱨᱛᱷ, ᱧᱩᱛᱩᱢ, ᱢᱚᱱᱳᱨᱚᱧᱡᱚᱱ, ᱯᱤᱠᱱᱤᱠ, ᱴᱟᱭᱤᱢ ᱯᱟᱥ ᱮᱢᱟᱱ ᱞᱟᱹᱜᱤᱫ ᱱᱚᱝᱠᱟᱱᱟᱜ ᱠᱚ ᱠᱟᱹᱢᱤ ᱠᱟᱱᱟ᱾ ᱵᱷᱳᱴ, ᱯᱚᱨᱤᱵᱟᱨ ᱟᱨ ᱥᱟᱛᱛᱟ ᱥᱩᱠᱷ ᱧᱟᱢ ᱞᱟᱹᱜᱤᱫ ᱜᱮ ᱯᱟᱨᱴᱤ ᱨᱟᱡᱽᱱᱤᱛᱤ ᱨᱮ ᱢᱮᱱᱟᱜ ᱠᱚᱣᱟ᱾ ᱟᱹᱫᱤᱵᱟᱹᱥᱤ ᱥᱚᱢᱟᱡᱽ ᱨᱮᱱ ᱦᱚᱲ ᱮᱵᱷᱮᱱ ᱠᱚ ᱟᱨ ᱡᱩᱢᱤᱫ ᱠᱚ ᱞᱟᱹᱜᱤᱫ ᱫᱚ ᱵᱟᱝ ᱜᱮ᱾ ᱟᱹᱫᱤᱵᱟᱹᱥᱤ ᱥᱚᱢᱟᱡᱽ ᱨᱮᱭᱟᱜ ᱦᱟᱥᱟ ᱵᱷᱟᱥᱟ ᱵᱟᱧᱪᱟᱣ ᱞᱟᱹᱜᱤᱫ ᱦᱚᱸ ᱵᱟᱝ ᱜᱮ᱾ ᱟᱹᱫᱤᱵᱟᱹᱥᱤ ᱥᱚᱢᱟᱡᱽ ᱨᱮ ᱢᱮᱱᱟᱜ ᱱᱤᱥᱟ, ᱵᱩᱞᱩᱜ, ᱟᱸᱫᱷᱟ ᱯᱟᱹᱛᱭᱟᱹᱣ, ᱚᱡᱷᱟ ᱜᱩᱱᱤ, ᱰᱟᱭᱚᱱ ᱯᱨᱚᱛᱷᱟ, ᱵᱷᱳᱴ ᱠᱤᱨᱤᱧ ᱟᱹᱠᱷᱨᱤᱧ ᱵᱚᱱᱫ ᱨᱮᱭᱟᱜ ᱦᱚᱸ ᱵᱟᱝ ᱜᱮ᱾ ᱟᱛᱳ ᱟᱛᱳ ᱨᱮ ᱢᱮᱱᱟᱜ ᱠᱚ ᱟᱱᱯᱟᱲ ᱯᱤᱭᱟᱱᱠᱟᱲ ᱟᱨ ᱫᱮᱥ ᱫᱩᱱᱤᱭᱟᱹ ᱠᱷᱚᱱ ᱵᱮᱠᱷᱚᱵᱚᱨ ᱥᱣᱚᱥᱟᱥᱚᱱ ᱥᱟᱢᱟᱡᱤᱠ ᱵᱮᱵᱚᱥᱛᱷᱟ ᱨᱮᱱ ᱢᱩᱛᱩᱞ ᱠᱷᱩᱱᱴᱤ ᱢᱟᱹᱡᱷᱤ ᱯᱟᱨᱜᱟᱱᱟ ᱠᱚᱣᱟᱜ ᱜᱩᱱᱟᱛᱢᱚᱠ ᱡᱚᱱᱛᱟᱱᱛᱨᱤᱠᱚᱨᱚᱱ ᱦᱚᱛᱮᱛᱮ ᱥᱩᱫᱷᱟᱨ ᱨᱮᱭᱟᱜ ᱦᱚᱸ ᱵᱟᱝ ᱠᱚ ᱠᱟᱹᱢᱤ ᱠᱟᱱᱟ᱾ ᱵᱤᱪᱠᱚᱢ ᱥᱚᱢᱟᱡᱽ ᱨᱮ ᱢᱮᱱᱟᱜ ᱢᱚᱴᱟᱢᱩᱴᱤ ᱡᱚᱛᱚ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱜᱮ ᱟᱹᱫᱤᱵᱟᱹᱥᱤ ᱥᱚᱢᱟᱡᱽ ᱫᱚ ᱧᱩᱛ ᱥᱮᱫ ᱜᱮᱠᱚ ᱰᱷᱟᱠᱟ ᱤᱫᱤ ᱠᱟᱜ ᱠᱟᱱᱟ ᱟᱨ ᱟᱠᱚᱣᱟᱜ ᱥᱣᱟᱨᱛᱷ ᱠᱚ ᱯᱩᱨᱟᱹ ᱮᱫᱟ᱾ ᱱᱩᱠᱩ ᱥᱣᱟᱨᱛᱷᱤ ᱟᱹᱫᱤᱵᱟᱹᱥᱤ ᱥᱚᱝᱜᱚᱴᱷᱚᱱ ᱦᱚᱛᱮᱛᱮ ᱟᱹᱫᱤᱵᱟᱹᱥᱤ ᱥᱚᱢᱟᱡᱽ ᱨᱮ ᱮᱠᱛᱟ, ᱡᱩᱢᱤᱫ ᱟᱨ ᱞᱟᱦᱟᱱᱛᱤ ᱨᱮᱭᱟᱜ ᱠᱩᱠᱢᱩ ᱧᱮᱞ ᱫᱚ ᱵᱮᱠᱟᱨ ᱜᱮᱭᱟ᱾ ᱱᱩᱠᱩ ᱢᱟᱨᱮ ᱩᱭᱦᱟᱹᱨᱤᱭᱟᱹ ᱥᱚᱝᱜᱚᱴᱷᱚᱱ ᱠᱚᱣᱟᱜ ᱵᱷᱚᱨᱥᱟ ᱛᱮ ᱥᱟᱨᱱᱟ ᱫᱷᱚᱨᱢ ᱠᱳᱰ ᱡᱤᱛᱠᱟᱹᱨ ᱦᱚᱸ ᱢᱩᱥᱠᱤᱞ ᱜᱮᱭᱟ᱾ ᱛᱚᱵᱮ ᱥᱚᱢᱟᱫᱷᱟᱱ ᱫᱚ ᱪᱮᱫ ᱠᱟᱱᱟ? ᱛᱟᱨᱟᱱᱠᱟᱱ ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ ᱢᱤᱫ ᱥᱟᱢᱟᱡᱤᱠ ᱥᱚᱝᱜᱚᱴᱷᱚᱱ ᱠᱟᱱ ᱜᱮᱭᱟ᱾ ᱢᱮᱱᱠᱷᱟᱱ ᱱᱚᱣᱟ ᱥᱚᱝᱜᱚᱴᱷᱚᱱ ᱨᱮ ᱱᱮᱛᱟ, ᱱᱤᱛᱤ, ᱨᱚᱱᱱᱤᱛᱤ, ᱥᱚᱝᱜᱚᱴᱷᱚᱱ, ᱠᱟᱹᱢᱤᱦᱚᱨᱟ, ᱠᱟᱨᱭᱚᱠᱨᱚᱢ, ᱴᱟᱨᱜᱮᱴ ᱮᱢᱟᱱ ᱠᱚ ᱯᱩᱥᱴᱟᱹᱣ ᱢᱮᱱᱟᱜᱼᱟ᱾ ᱱᱚᱣᱟ ᱥᱚᱝᱜᱚᱴᱷᱚᱱ ᱨᱮᱭᱟᱜ ᱢᱩᱠᱷᱭᱚ ᱞᱚᱠಷ್ᱭ ᱫᱚ ᱡᱩᱢᱤᱫ ᱵᱮᱱᱟᱣ ᱟᱨ ᱡᱤᱛᱠᱟᱹᱨᱚᱜ ᱞᱟᱹᱜᱤᱫ ᱠᱟᱱᱟ᱾ ᱟᱹᱫᱤᱵᱟᱹᱥᱤ ᱥᱚᱢᱟᱡᱽ ᱨᱮ ᱯᱚᱨᱚᱢᱯᱚᱨᱟ ᱧᱩᱛᱩᱢ ᱛᱮ ᱢᱮᱱᱟᱜ ᱱᱟᱥᱟᱯᱟᱱ, ᱵᱩᱞᱩᱜ, ᱨᱩᱢᱩᱜ, ᱟᱸᱫᱷᱟ ᱯᱟᱹᱛᱭᱟᱹᱣ, ᱚᱡᱷᱟ ᱜᱩᱱᱤ, ᱰᱟᱭᱚᱱ ᱯᱨᱚᱛᱷᱟ, ᱦᱟᱺᱰᱤ ᱯᱟᱹᱣᱨᱟᱹ, ᱰᱟᱸᱰᱚᱢ, ᱵᱟᱨᱚᱱ ᱮᱢᱟᱱ ᱠᱚ ᱥᱟᱦᱟ ᱵᱮᱱᱟᱣ ᱟᱨ ᱥᱚᱢᱟᱡᱽ ᱞᱟᱦᱟᱱᱛᱤ ᱞᱟᱹᱜᱤᱫ ᱦᱟᱥᱟ ᱵᱷᱟᱥᱟ, ᱡᱟᱹᱛᱤ, ᱫᱷᱚᱨᱢ, ᱨᱳᱡᱽᱜᱟᱨ, ᱪᱟᱥᱵᱟᱥ ᱵᱟᱧᱪᱟᱣ ᱠᱟᱱᱟ᱾ ᱚᱱᱟ ᱠᱷᱟᱹᱛᱤᱨ ᱛᱮᱜᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱯᱷᱮᱥᱞᱟ ᱜᱚᱴᱟ ᱠᱮᱫᱟ ᱡᱮ ᱟᱡ ᱜᱮ ᱢᱤᱫ ᱱᱟᱣᱟ ᱥᱮᱸᱜᱮᱞ ᱥᱚᱢᱟᱡᱽ ᱮ ᱵᱮᱱᱟᱣ ᱨᱟᱠᱟᱵᱟ᱾ ᱪᱮᱫᱟᱜ ᱪᱮ ᱯᱟᱨᱚᱢᱯᱚᱨᱤᱠ ᱟᱹᱫᱤᱵᱟᱹᱥᱤ ᱥᱚᱢᱟᱡᱽ ᱫᱚ ᱜᱚᱡ ᱞᱮᱠᱟ ᱜᱚᱡ ᱩᱛᱟᱹᱨ ᱟᱠᱟᱱᱟ᱾ ᱟᱹᱫᱤᱵᱟᱹᱥᱤ ᱥᱚᱢᱟᱡᱽ ᱫᱚ ᱯᱟᱨᱚᱢᱯᱚᱨᱤᱠ ᱥᱣᱚᱥᱟᱥᱚᱱ ᱵᱮᱵᱚᱥᱛᱷᱟ ᱨᱮᱱ ᱢᱟᱨᱮ ᱢᱟᱹᱡᱷᱤ ᱟᱨ ᱢᱟᱨᱮ ᱩᱭᱦᱟᱹᱨᱤᱭᱟᱹ ᱠᱚᱣᱟᱜ ᱜᱩᱞᱟᱢ ᱨᱮ ᱢᱮᱱᱟᱜ ᱞᱮᱠᱟ ᱜᱮ ᱵᱩᱡᱷᱟᱹᱣᱚᱜ ᱠᱟᱱᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱛᱮ 1 ᱮᱯᱨᱤᱞ 2021 ᱠᱷᱚᱱ ᱡᱚᱛᱚ ᱟᱛᱳ ᱨᱮ ᱮᱠ ᱢᱤᱫ ᱥᱮᱸᱜᱮᱞ ᱢᱟᱹᱡᱷᱤ ᱵᱮᱱᱟᱣ ᱠᱟᱛᱮ ᱢᱟᱨᱮ ᱢᱟᱹᱡᱷᱤ ᱡᱟᱜᱟᱦ ᱨᱮ ᱢᱤᱫ ᱵᱤᱠᱚᱞᱯ ᱵᱮᱱᱟᱣ ᱨᱮᱭᱟᱜ ᱠᱩᱨᱩᱢᱩᱴᱩ ᱥᱟᱯᱲᱟᱣ ᱠᱮᱫᱟ᱾ ᱫᱚ ᱥᱮᱸᱜᱮᱞ ᱯᱚᱨᱤᱵᱟᱨ ᱞᱮᱠᱟᱛᱮ ᱚᱱᱟ ᱟᱛᱳ ᱨᱮ ᱱᱟᱣᱟ ᱩᱭᱦᱟᱹᱨᱤᱭᱟᱹ ᱠᱚ ᱩᱨᱩᱢ ᱠᱟᱛᱮ ᱡᱩᱢᱤᱫ ᱠᱚ ᱠᱟᱱᱟ᱾ ᱛᱤᱱ ᱟᱛᱳ ᱨᱮ ᱵᱟᱨᱭᱟ ᱥᱮᱸᱜᱮᱞ ᱵᱷᱚᱞᱮᱱᱴᱤᱭᱟᱨ ᱠᱚᱲᱟ ᱠᱩᱲᱤ ᱨᱮᱭᱟᱜ ᱱᱤᱭᱩᱠᱛᱤ ᱦᱩᱭᱩᱜ ᱠᱟᱱᱟ, ᱡᱟᱦᱟᱸᱭᱟᱜ ᱫᱚ ᱚᱞ ᱯᱟᱲᱦᱟᱣ ᱠᱤᱱ ᱛᱟᱦᱮᱱ ᱢᱟ᱾ ᱪᱟᱨ ᱟᱛᱳ ᱟᱛᱳ ᱨᱮ ᱡᱩᱢᱤᱫ ᱛᱷᱟᱱ ᱵᱮᱱᱟᱣ ᱨᱟᱠᱟᱵᱚᱜ ᱠᱟᱱᱟ᱾ ᱯᱟᱸᱪ ᱯᱨᱚᱛᱮᱠ ᱟᱛᱳ ᱨᱮ ᱥᱤᱸᱜᱮ ᱢᱟᱦᱟ, every Sunday, 8 ᱵᱟᱡᱮ ᱠᱷᱚᱱ 9 ᱵᱟᱡᱮ ᱦᱟᱹᱵᱤᱡ ᱡᱩᱢᱤᱫ ᱛᱷᱟᱱ ᱨᱮ ᱡᱩᱢᱤᱫ ᱫᱩᱲᱩᱵ ᱟᱨ ᱡᱩᱢᱤᱫ ᱯᱨᱟᱨᱛᱷᱚᱱᱟ, ᱵᱟᱠᱷᱮᱲ ᱦᱩᱭᱩᱜ ᱠᱟᱱᱟ᱾ ᱪᱮᱛᱟᱱ ᱨᱮ ᱚᱞᱮᱱ ᱡᱚᱛᱚ ᱠᱟᱹᱢᱤ ᱨᱮᱭᱟᱜ ᱡᱤᱢᱢᱮᱫᱟᱨᱤ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱱᱮᱛᱟ ᱠᱟᱨᱭᱚᱠᱚᱨᱛᱟ ᱠᱚ ᱦᱟᱛᱟᱣ ᱦᱩᱭᱩᱜᱼᱟ᱾ ᱪᱮ ᱯᱟᱨᱚᱢᱯᱚᱨᱤᱠ ᱢᱟᱹᱡᱷᱤ ᱯᱟᱨᱜᱟᱱᱟ ᱟᱨ ᱟᱛᱳ ᱴᱚᱞᱟ ᱨᱮᱱ ᱥᱟᱸᱜᱮ ᱟᱹᱫᱤᱵᱟᱹᱥᱤ ᱦᱚᱲ ᱟᱹᱫᱤᱵᱟᱹᱥᱤ ᱮᱠᱛᱟ ᱵᱮᱱᱟᱣ ᱨᱮ ᱵᱟ 2020 ᱠᱚᱣᱟ ᱦᱟᱥᱟ ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱥᱟᱨᱱᱟ ᱫᱷᱚᱨᱢ ᱮᱢᱟᱱ ᱵᱟᱭᱟ 2020 ᱨᱮ ᱵᱟᱹᱱᱩᱜ ᱠᱚᱣᱟ᱾ ᱟᱸᱫᱷᱟᱯᱟᱹᱛᱭᱟᱹᱣ, ᱱᱟᱥᱟᱯᱟᱱ, ᱨᱩᱢᱩᱜ, ᱵᱩᱞᱩᱜ, ᱤᱨᱥᱭᱟ ᱫᱣᱮᱥ, ᱰᱟᱸᱰᱚᱢ, ᱵᱟᱨᱚᱱ, ᱢᱚᱦᱤᱞᱟ ᱵᱤᱨᱳᱫᱷᱤ ᱢᱟᱱᱥᱤᱠᱛᱟ ᱮᱢᱟᱱ ᱪᱟᱵᱟᱭᱟ ᱨᱮ ᱵᱟᱹᱱᱩᱜ ᱠᱚᱣᱟ᱾ ᱚᱱᱟᱛᱮ ᱟᱹᱫᱤᱵᱟᱹᱥᱤ ᱥᱚᱢᱟᱡᱽ ᱨᱮ ᱢᱤᱫ ᱵᱤᱠᱚᱞᱯ ᱵᱮᱱᱟᱣ ᱟᱹᱰᱤ ᱞᱟᱹᱠᱛᱤ ᱦᱩᱭ ᱟᱠᱟᱱᱟ᱾ ᱧᱩᱛ ᱨᱮ ᱢᱤᱫ ᱢᱳᱢᱵᱟᱛᱤ ᱦᱚᱸ ᱢᱟᱨᱥᱟᱞ ᱫᱚᱭ ᱟᱹᱜᱩ ᱫᱟᱲᱮᱭᱟᱜ ᱜᱮᱭᱟ᱾ ᱟᱹᱫᱤᱵᱟᱹᱥᱤ ᱥᱚᱢᱟᱡᱽ ᱜᱩᱞᱟᱢᱤ ᱠᱷᱚᱱ ᱟᱡᱟᱫᱤ ᱰᱟᱦᱟᱨ ᱛᱮ ᱤᱫᱤ ᱨᱮᱭᱟᱜ ᱠᱩᱨᱩᱢᱩᱴᱩ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱥᱟᱵ ᱥᱟᱯᱲᱟᱣ ᱟᱠᱟᱱᱟ᱾ ᱱᱟᱣᱟ ᱥᱮᱸᱜᱮᱞ ᱥᱚᱢᱟᱡᱽ ᱵᱮᱱᱟᱣ ᱫᱚ ᱟᱹᱫᱤᱵᱟᱹᱥᱤ ᱥᱚᱢᱟᱡᱽ ᱨᱮᱭᱟᱜ ᱢᱤᱫ ᱱᱟᱣᱟ ᱟᱨ ᱭᱩᱜᱽ ᱵᱚᱫᱚᱞ ᱨᱮᱭᱟᱜ ᱠᱟᱹᱢᱤ ᱦᱚᱨᱟ ᱠᱟᱱᱟ᱾ ᱥᱚᱛᱤ ᱯᱨᱚᱛᱷᱟ ᱠᱷᱚᱱ ᱢᱩᱠᱛᱤ ᱫᱚ ᱟᱹᱰᱤ ᱟᱸᱴ ᱜᱮ ᱛᱟᱦᱮᱸ ᱠᱟᱱᱟ, ᱢᱮᱱᱠᱷᱟᱱ ᱚᱱᱟ ᱥᱚᱛᱤ ᱯᱨᱚᱛᱷᱟ ᱦᱚᱸ ᱥᱚᱢᱟᱡᱽ ᱠᱷᱚᱱ ᱪᱟᱵᱟ ᱮᱱᱟ᱾ ᱚᱱᱠᱟ ᱜᱮ ᱟᱹᱫᱤᱵᱟᱹᱥᱤ ᱥᱚᱢᱟᱡᱽ ᱧᱩᱛ ᱠᱷᱚᱱ ᱢᱟᱨᱥᱟᱞ ᱥᱮᱫ ᱤᱫᱤ ᱨᱮᱭᱟᱜ ᱠᱩᱨᱩᱢᱩᱴᱩ ᱟᱨ ᱠᱩᱠᱢᱩ ᱦᱚᱸ ᱯᱩᱨᱟᱹᱜ ᱜᱮᱭᱟ᱾ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱮᱱᱴᱤᱭᱟᱨ, ᱥᱮᱸᱜᱮᱞ ᱢᱟᱨᱥᱟᱞ ᱟᱛᱳ, ᱥᱮᱸᱜᱮᱞ ᱥᱚᱢᱟᱡᱽ, ᱡᱟᱜᱽᱨᱤᱛ ᱟᱹᱫᱤᱵᱟᱹᱥᱤ ᱥᱚᱢᱟᱡᱽ᱾ ᱥᱟᱞᱠᱷᱟᱱ ᱢᱩᱨᱢᱩ, ᱯᱩᱨᱵ ᱥᱟᱝᱥᱚᱫ, ᱨᱟᱥᱴᱨᱤᱭᱚ ᱚᱫᱷᱭᱚᱠᱥ, ᱟᱥᱟ, 9430727700, 11 ᱮᱯᱨᱤᱞ 2021᱾ ᱥᱟᱱᱛᱟᱞᱤ ᱛᱚᱨᱡᱚᱢᱟ ᱵᱤᱨᱮᱱᱫᱨᱚ ᱠᱩᱢᱟᱨ ᱵᱟᱥᱠᱮ, ᱵᱳᱠᱟᱨᱳ᱾